ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱥᱟᱦᱮᱵᱽᱜᱚᱸᱡᱽ ᱡᱮᱞᱟ ᱨᱮᱭᱟᱜ ᱵᱳᱨᱤᱭᱳ ᱯᱨᱚᱠᱷᱚᱸᱰ ᱨᱮᱱ ᱪᱩᱲᱠᱤ ᱢᱩᱨᱢᱩ ᱧᱩᱛᱩᱢᱟᱱᱤᱡ ᱢᱤᱫ ᱟᱭᱳ ᱦᱚᱲ, ᱱᱩᱭ ᱫᱚ ᱨᱚᱡᱽᱱᱤᱛ ᱥᱟᱦᱟ ᱴᱷᱮᱡ ᱫᱤᱠᱩ ᱦᱮᱨᱮᱞ ᱨᱮ ᱡᱟᱶᱟᱭ ᱠᱟᱱ ᱛᱟᱦᱮᱸ ᱠᱟᱱᱟ᱾ ᱠᱷᱚᱵᱚᱨ ᱞᱮᱠᱟᱛᱮ ᱵᱟᱰᱟᱭ ᱠᱟᱱᱟ ᱡᱮ ᱫᱤᱞᱞᱤ ᱨᱮ ᱱᱩᱠᱤᱱ ᱫᱚ ᱨᱚᱡᱽᱱᱤᱛ ᱥᱟᱦᱟ ᱟᱨ ᱱᱩᱭ ᱪᱩᱲᱠᱤ ᱢᱩᱨᱢᱩ ᱠᱤᱱ ᱛᱟᱦᱮᱱ ᱠᱟᱱ ᱛᱟᱦᱮᱱᱟ, ᱢᱮᱱᱠᱷᱟᱱ ᱪᱮᱫ ᱠᱚ ᱠᱟᱨᱚᱱ ᱛᱮᱪᱚ ᱵᱳᱨᱤᱭᱳ ᱥᱟᱱᱛᱷᱟᱞᱤ ᱨᱚᱧᱡᱤᱛ ᱢᱚᱱᱰᱚᱞᱟᱜ ᱚᱲᱟᱜ ᱨᱮ ᱵᱷᱟᱲᱟ ᱞᱮᱠᱟᱛᱮ ᱛᱟᱦᱮᱱᱮ ᱮᱦᱚᱵ ᱠᱮᱫᱟ᱾ ᱯᱩᱞᱤᱥᱟᱜ ᱠᱷᱚᱵᱚᱨ ᱞᱮᱠᱟᱛᱮ ᱵᱟᱰᱟᱭ ᱠᱟᱱᱟ ᱡᱮ ᱱᱩᱭ ᱫᱚ ᱵᱤᱥ ᱮᱢ ᱠᱟᱛᱮᱫ ᱠᱚ ᱮᱢ ᱜᱚᱡ ᱟᱠᱟᱫᱮᱭᱟ᱾ ᱱᱚᱣᱟ ᱫᱚ ᱫᱩᱠ ᱨᱮᱭᱟᱜ ᱠᱟᱛᱷᱟ ᱠᱟᱱ ᱜᱮᱭᱟ ᱡᱮ ᱥᱟᱱᱛᱟᱞ ᱠᱩᱲᱤ ᱠᱚ ᱛᱤᱱᱟᱹᱜ ᱯᱚᱨ ᱡᱟᱹᱛ ᱴᱷᱮᱡ ᱠᱚ ᱜᱚᱡ ᱦᱚᱪᱚᱜ ᱠᱟᱱᱟ, ᱯᱚᱨ ᱡᱟᱹᱛ ᱠᱚ ᱥᱟᱥᱚᱱᱮᱫ ᱠᱚᱣᱟ, ᱮᱱ ᱨᱮᱦᱚᱸ ᱥᱟᱱᱛᱟᱞ ᱠᱩᱲᱤ ᱯᱚᱨ ᱡᱟᱹᱛ ᱴᱷᱮᱡ ᱠᱚ ᱡᱟᱶᱟᱭᱚᱜ ᱠᱟᱱᱟ᱾ ᱛᱤᱱᱟᱹᱜ ᱫᱩᱠ ᱨᱮᱭᱟᱜ ᱠᱟᱛᱷᱟ᱾ ᱪᱩᱲᱠᱤ ᱢᱩᱨᱢᱩ ᱨᱮᱱ ᱮᱸᱜᱟᱛ ᱟᱯᱟᱛ, ᱮᱸᱜᱟᱛ ᱠᱚᱧᱡᱽᱞᱤ ᱥᱚᱨᱮᱱ ᱟᱨ ᱵᱟᱵᱟ ᱪᱩᱲᱠᱟᱹ ᱢᱩᱨᱢᱩ, ᱱᱩᱠᱤᱱ ᱪᱮᱫ ᱞᱮᱠᱟᱱ ᱦᱚᱲ ᱠᱟᱱᱟ ᱠᱤᱱ ᱡᱮ ᱩᱱᱤ ᱯᱚᱨ ᱡᱟᱹᱛ ᱨᱮ ᱡᱟᱶᱟᱭ ᱠᱟᱱᱟ ᱟᱨ ᱪᱤᱠᱟᱹᱛᱮ ᱵᱟᱹᱠᱤᱱ ᱫᱟᱵᱚᱱ ᱫᱟᱲᱮᱭᱟᱫᱮᱭᱟ? ᱱᱚᱣᱟ ᱜᱮ ᱦᱩᱫᱤᱥ ᱟᱨ ᱜᱟᱸᱰᱚᱱ ᱨᱮᱭᱟᱜ ᱠᱟᱛᱷᱟ ᱫᱚ ᱠᱟᱱᱟ᱾ ᱟᱨᱦᱚᱸ ᱱᱚᱝᱠᱟᱱ ᱜᱮ ᱥᱮ ᱱᱚᱝᱠᱟᱱ ᱠᱚ ᱟᱭᱢᱟ ᱜᱚᱜᱚ ᱵᱟᱵᱟ ᱢᱮᱱᱟᱜ ᱠᱚᱣᱟ ᱡᱮ ᱟᱠᱚᱨᱮᱱ ᱠᱩᱲᱤ ᱦᱚᱯᱚᱱ ᱵᱟᱠᱚ ᱫᱟᱵᱚᱱᱮᱫ ᱠᱚᱣᱟ ᱟᱨ ᱚᱱᱠᱟ ᱞᱮᱠᱟᱛᱮ ᱯᱚᱨ ᱡᱟᱹᱛ ᱨᱮᱠᱚ ᱡᱟᱶᱟᱭᱚᱜ ᱠᱟᱱᱟ ᱟᱨ ᱱᱚᱝᱠᱟ ᱜᱮ ᱟᱭᱢᱟ ᱠᱩᱲᱤ ᱦᱚᱯᱚᱱ ᱠᱚ ᱜᱚᱡ ᱦᱚᱪᱚᱜ ᱠᱟᱱᱟ᱾ ᱟᱨ ᱱᱩᱭ ᱨᱚᱡᱽᱱᱤᱛ ᱥᱟᱦᱟ ᱫᱚ ᱵᱟᱝᱢᱟ ᱠᱟᱛᱷᱟᱭ ᱠᱩᱲᱤ ᱦᱚᱯᱚᱱ ᱠᱚ ᱫᱤᱞᱞᱤ ᱠᱟᱹᱢᱤ ᱤᱫᱤᱭᱮᱫ ᱠᱚ ᱛᱟᱦᱮᱱᱟ ᱥᱮᱭ ᱤᱫᱤ ᱟᱠᱟᱫ ᱠᱚᱣᱟ᱾ ᱟᱨ ᱱᱚᱝᱠᱟ ᱞᱮᱠᱟᱛᱮ ᱱᱩᱠᱩ ᱠᱚ ᱥᱟᱶ ᱚᱠᱟ ᱫᱚ ᱤᱫᱤ ᱦᱚᱴᱚ ᱠᱟᱠᱚᱣᱟᱭ ᱟᱨ ᱚᱸᱰᱮ ᱠᱟᱹᱢᱤ ᱨᱮᱭ ᱫᱷᱩᱨᱟᱹᱣ ᱦᱚᱴᱚ ᱠᱟᱠᱚᱣᱟ᱾ ᱟᱨ ᱱᱚᱝᱠᱟ ᱞᱮᱠᱟ ᱛᱮᱜᱮ ᱱᱩᱭ ᱪᱩᱲᱠᱤ ᱢᱩᱨᱢᱩ ᱦᱚᱸ ᱱᱚᱣᱟ ᱤᱫᱤ ᱤᱫᱤ ᱛᱮᱜᱮ ᱱᱩᱭ ᱥᱚᱸᱜᱮ ᱫᱩᱞᱟᱹᱲ ᱥᱟᱹᱜᱟᱹᱭ ᱡᱚᱲᱟᱣᱱᱟ ᱟᱨ ᱱᱩᱭ ᱥᱚᱸᱜᱮᱭ ᱵᱟᱯᱞᱟᱭᱮᱱᱟ᱾ ᱪᱩᱲᱠᱤ ᱢᱩᱨᱢᱩ ᱨᱮᱱ ᱢᱤᱫ ᱠᱩᱲᱤ ᱜᱤᱫᱽᱨᱟᱹ ᱢᱮᱱᱟᱭᱟ, 2 ᱵᱚᱪᱷᱚᱨ ᱛᱟᱞᱟ ᱩᱢᱮᱨᱮ ᱦᱩᱭᱩᱜ ᱠᱟᱱᱟ ᱟᱨ ᱱᱩᱭ ᱫᱚ ᱨᱚᱡᱽᱱᱤᱛ ᱥᱟᱦ ᱥᱚᱸᱜᱮ ᱜᱮ ᱦᱩᱭ ᱠᱟᱱᱟ᱾ ᱨᱚᱡᱽᱱᱤᱛ ᱥᱟᱦ ᱨᱮᱱ ᱫᱚ ᱞᱟᱦᱟ ᱮᱨᱟ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱢᱮᱱᱠᱷᱟᱱ ᱪᱩᱲᱠᱤ ᱢᱩᱨᱢᱩ ᱫᱚ ᱨᱚᱡᱽᱱᱤ ᱥᱟᱦ ᱨᱮᱱ ᱵᱟᱹᱦᱩᱭ ᱛᱟᱦᱮᱸ ᱠᱟᱱᱟ, ᱮᱱ ᱨᱮᱦᱚᱸ ᱱᱩᱭ ᱚᱸᱰᱮᱭ ᱦᱩᱲᱟᱹᱫ ᱟᱠᱟᱱᱟ᱾ ᱟᱫᱚ ᱦᱚᱸᱜᱼᱚᱭ ᱱᱚᱣᱟ ᱜᱮ ᱱᱤᱛᱚᱜ ᱥᱟᱱᱛᱟᱞ ᱥᱚᱢᱟᱡᱽ ᱨᱮ ᱟᱹᱰᱤ ᱵᱟᱹᱲᱤᱡ ᱵᱚᱞᱚᱜ ᱠᱟᱱᱟ᱾ ᱟᱨ ᱱᱚᱝᱠᱟᱱ ᱠᱚ ᱦᱚᱲ ᱦᱚᱛᱮ ᱛᱮᱜᱮ ᱱᱚᱣᱟ ᱠᱚ ᱵᱚᱞᱚᱜ ᱠᱟᱱᱟ᱾ ᱱᱩᱠᱩ ᱠᱚ ᱦᱚᱲ ᱫᱚ ᱥᱟᱱᱛᱟᱞ ᱥᱚᱢᱟᱡᱽ ᱠᱚ ᱜᱟᱸᱫᱟᱭᱮᱫ ᱠᱟᱱᱟ ᱥᱮ ᱵᱟᱹᱲᱤᱡ ᱮᱫ ᱠᱟᱱᱟ᱾ ᱞᱚᱥᱠᱚ ᱵᱚᱰᱚᱨᱮᱫ ᱠᱟᱱᱟ᱾ ᱟᱨ ᱱᱩᱠᱩ ᱠᱚ ᱦᱚᱲ ᱚᱠᱟ ᱫᱚ ᱠᱩᱲᱤ ᱦᱚᱯᱚᱱ ᱫᱤᱞᱞᱤ ᱠᱟᱹᱢᱤ ᱠᱚ ᱤᱫᱤᱭᱮᱫ ᱠᱚᱣᱟ ᱟᱨ ᱤᱫᱤ ᱠᱟᱛᱮᱫ ᱚᱸᱰᱮ ᱪᱮᱫ ᱠᱚ ᱜᱷᱚᱴᱱᱟ ᱜᱷᱟᱴᱟᱜ ᱠᱟᱱᱟ, ᱟᱨ ᱱᱚᱝᱠᱟ ᱞᱮᱠᱟ ᱛᱮᱜᱮ ᱟᱹᱰᱤ ᱟᱭᱢᱟ ᱢᱩᱥᱠᱤᱞᱟᱜ ᱦᱩᱭᱩᱜ ᱠᱟᱱᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟ᱾ ᱢᱟ ᱥᱟᱱᱟᱢ ᱠᱚ ᱡᱚᱦᱟᱨ᱾